ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ᱾ ᱟᱨ ᱱᱚᱜᱼᱚ ᱱᱚᱝᱠᱟ ᱱᱟᱦᱟᱜ ᱛᱟᱹᱞᱤᱧ ᱢᱟᱱᱮ ᱦᱟᱴᱟᱜ ᱨᱮ ᱜᱩᱢ ᱜᱚᱫ ᱟᱠᱟᱫᱼᱟᱭ᱾ ᱤᱧ ᱱᱟᱦᱟᱜ ᱤᱧ ᱫᱟᱠᱟ ᱱᱟᱦᱟᱜ ᱤᱧ ᱪᱚᱸᱫᱟᱭᱟ ᱛᱟᱵᱚ᱾ ᱛᱮᱦᱮᱧ ᱪᱮᱫ ᱠᱚ ᱱᱟᱦᱟᱜ ᱞᱮ ᱪᱤᱠᱟᱹᱭᱟ, ᱮᱛᱚᱦᱚᱵ ᱠᱷᱚᱱᱟᱜ ᱵᱷᱤᱰᱤᱭᱳ ᱢᱩᱪᱟᱹᱫ ᱫᱷᱟᱹᱵᱤᱡ ᱵᱚᱱ ᱧᱮᱞᱟ᱾ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ ᱟᱨ ᱱᱤᱦᱟᱹᱛᱤ ᱠᱚᱢᱮᱱᱴ ᱱᱟᱦᱟᱜ ᱵᱚ ᱚᱞᱟ, ᱠᱩᱥᱤᱭᱟᱜ ᱠᱟᱱᱟ ᱪᱮ ᱱᱟᱦᱟᱜ ᱵᱚ ᱵᱟᱝᱟ, ᱟᱨ ᱪᱮᱫ ᱠᱚᱧ ᱪᱤᱠᱟᱹᱭᱟ ᱚᱱᱟ ᱱᱟᱦᱟᱜ ᱵᱚᱱ ᱧᱮᱞᱟ᱾ ᱧᱮᱞ ᱫᱟᱲᱮᱭᱟᱜ ᱠᱟᱱᱟ ᱯᱮ, ᱪᱟᱣᱞᱮ ᱛᱟᱞᱮ ᱠᱷᱟᱸᱡᱚᱭᱮᱫᱼᱟᱭ᱾ ᱟᱡ ᱮ ᱫᱟᱠᱟ ᱢᱟᱹᱰᱤᱭᱮᱫᱼᱟ᱾ ᱛᱷᱟᱹᱨᱤ ᱟᱹᱜᱩᱣᱟᱜ ᱵᱤᱱ, ᱛᱷᱟᱹᱨᱤ᱾ ᱪᱟᱦᱟᱵ ᱟᱠᱟᱫ ᱟᱭ ᱪᱮᱫ ᱞᱮᱠᱟ᱾ ᱫᱟᱹᱛᱟᱹᱱᱤᱜ ᱠᱟᱱ ᱛᱟᱞᱮᱭᱟ᱾ ᱱᱤᱛᱚᱜ ᱫᱚ ᱢᱩᱱᱜᱟᱹ ᱟᱲᱟᱜ ᱞᱮ ᱦᱚᱫᱮᱜᱼᱟ, ᱢᱩᱱᱜᱟᱹ ᱟᱲᱟᱜ᱾ ᱢᱩᱱᱜᱟᱹ ᱟᱲᱟᱜ ᱥᱟᱞᱟᱜ ᱞᱮ ᱡᱚᱢᱟ ᱛᱮᱦᱮᱧ ᱫᱚ᱾ ᱦᱮᱸ᱾ ᱟᱨ ᱦᱚᱯᱚᱱ ᱢᱟᱹᱭ ᱫᱚ ᱥᱤᱢ ᱵᱩᱥᱟᱹᱜ ᱥᱟᱵ ᱟᱠᱟᱫ ᱫᱚ, ᱱᱩᱭ ᱛᱟᱣᱟᱜ ᱜᱚᱡᱮᱭᱟ ᱯᱟᱞᱮᱱᱚᱜ᱾ ᱵᱟᱝᱟ? ᱦᱮᱸ᱾ ᱟᱨᱮᱢ ᱡᱚᱢᱮᱭᱟ? ᱦᱮᱸ᱾ ᱦᱮᱸ᱾ ᱨᱟᱯᱟᱜ ᱡᱚᱢ ᱠᱮᱫᱮᱭᱟ᱾ ᱫᱟᱠᱟ ᱪᱚᱸᱫᱟ ᱠᱚᱢᱟ ᱱᱟᱦᱟᱜ ᱞᱤᱧ ᱯᱟᱹᱨᱤ ᱠᱟᱱᱟ, ᱛᱤᱱᱨᱮ ᱱᱚᱣᱟ ᱠᱚ ᱱᱟᱦᱟᱜ ᱤᱧ ᱦᱚᱫ ᱦᱩᱭ ᱛᱮ ᱩᱛᱩ ᱠᱚᱧ ᱪᱚᱸᱫᱟᱭ ᱛᱮ ᱱᱟᱦᱟᱜ ᱠᱟᱹᱢᱤ ᱱᱟᱦᱟᱜ ᱤᱧ ᱪᱟᱞᱟᱜᱼᱟ᱾ ᱟᱨ ᱱᱚᱣᱟ ᱱᱟᱦᱟᱜ ᱤᱧ ᱦᱚᱫ ᱦᱩᱭ ᱞᱮᱠᱷᱟᱱ ᱱᱟᱦᱟᱜ ᱩᱛᱩ ᱱᱟᱦᱟᱜ ᱤᱧ ᱪᱚᱸᱫᱟᱭᱟ, ᱱᱟᱦᱟᱜ ᱤᱧ ᱧᱮᱞ ᱦᱚᱪᱚ ᱵᱚᱱᱟ ᱛᱚ᱾ ᱱᱤᱛᱚᱜ ᱛᱟᱵᱚ ᱚᱱᱟ ᱚᱸᱰᱮᱧ ᱡᱚᱵᱮ ᱠᱟᱜᱼᱟ, ᱚᱱᱟ ᱠᱟᱹᱲᱪᱩ ᱱᱟᱦᱟᱜ, ᱠᱟᱹᱲᱪᱩ ᱛᱟᱵᱚᱧ ᱜᱤᱛᱤᱞ ᱧᱚᱜᱟ ᱱᱟᱦᱟᱜ, ᱥᱟᱯᱷᱟ ᱧᱚᱜᱟᱹᱧ᱾ ᱱᱚᱜᱼᱚᱭ ᱛᱟᱵᱚ ᱫᱟᱠᱟ ᱠᱟᱹᱲᱪᱩ, ᱱᱚᱣᱟ ᱱᱟᱦᱟᱜ ᱤᱧ ᱜᱟᱥᱟᱣ ᱯᱷᱟᱨᱪᱟᱭᱟ᱾ ᱱᱤᱛᱚᱜ ᱫᱚ ᱱᱟᱦᱟᱜ ᱛᱟᱵᱚ ᱱᱚᱣᱟᱧ ᱜᱟᱥᱟᱣ ᱦᱩᱭ ᱜᱚᱫ ᱠᱮᱜᱼᱟ ᱱᱟᱦᱟᱜ ᱛᱟᱵᱚ᱾ ᱟᱨ ᱱᱤᱛᱚᱜ ᱫᱚ ᱱᱚᱰᱮ ᱫᱟᱠᱟ ᱜᱷᱟᱱᱴᱟ ᱠᱟᱛᱮᱧ ᱛᱩᱱᱩᱢᱟ ᱱᱟᱦᱟᱜ, ᱤᱥᱤᱱ ᱮᱱᱟ ᱪᱮ ᱱᱟᱦᱟᱜ ᱵᱟᱝ᱾ ᱦᱚᱸ, ᱫᱟᱠᱟ ᱛᱟᱵᱚ ᱤᱥᱤᱱᱟ, ᱱᱤᱛᱚᱜ ᱫᱚᱧ ᱟᱬᱜᱚᱭᱟ᱾ ᱱᱚᱜᱼᱚ ᱱᱟᱦᱟᱜ ᱛᱟᱵᱚ ᱠᱚᱲᱦᱟ, ᱱᱚᱣᱟ ᱠᱚᱲᱦᱟ ᱱᱟᱦᱟᱜ ᱦᱚᱞᱟ ᱞᱮ ᱩᱛᱩ ᱟᱠᱟᱫ ᱪᱮ, ᱮᱱᱠᱷᱟᱱ ᱫᱚ ᱱᱚᱣᱟ ᱠᱚᱲᱦᱟ ᱱᱟᱦᱟᱜ ᱤᱧ ᱜᱟᱥᱟᱣ ᱥᱟᱯᱷᱟ ᱧᱚᱜᱟ ᱛᱟᱵᱚ, ᱛᱟᱯᱚᱨᱮ ᱱᱟᱦᱟᱜ ᱤᱧ ᱩᱛᱩᱭᱟ᱾ ᱱᱚᱜᱼᱚᱭ ᱛᱟᱵᱚ ᱫᱟᱜ ᱟᱨ ᱱᱚᱜᱼᱚ ᱱᱟ ᱵᱩᱞᱩᱝ, ᱟᱨ ᱱᱤᱛᱚᱜ ᱫᱚ ᱱᱟᱦᱟᱜ ᱠᱚᱲᱦᱟᱧ ᱜᱟᱥᱟᱣ ᱟᱹᱜᱩ ᱠᱟᱜᱼᱟ᱾ ᱱᱤᱛᱚᱜ ᱫᱚ ᱱᱟᱦᱟᱜ ᱤᱧ ᱪᱚᱸᱫᱟ ᱛᱟᱵᱚ, ᱟᱨ ᱦᱟᱱᱟ ᱯᱟᱨᱠᱚᱢ ᱨᱮ ᱱᱟᱦᱟᱜ ᱦᱟᱸᱰᱮ ᱢᱩᱱᱜᱟᱹ ᱟᱲᱟᱜ ᱱᱟᱦᱟᱜ ᱢᱮᱱᱟᱜᱼᱟ, ᱯᱩᱨᱟᱹ ᱛᱤᱠᱤ ᱥᱟᱸᱰᱟᱝ ᱠᱟᱛᱮ ᱞᱮ ᱡᱚᱢᱟ ᱟᱞᱮ ᱫᱚ᱾ ᱟᱨ ᱚᱠᱚᱭ ᱠᱚ ᱢᱩᱱᱜᱟᱹ ᱟᱲᱟᱜ ᱯᱮ ᱵᱷᱟᱡᱟᱭᱟ ᱥᱮ ᱵᱟᱝ, ᱱᱤᱦᱟᱹᱛ ᱠᱚᱢᱮᱱᱴ ᱠᱟᱛᱮ ᱯᱮ ᱞᱟᱹᱭᱟ ᱛᱟᱵᱚ᱾ ᱟᱞᱮ ᱫᱚ ᱯᱩᱨᱟᱹ ᱛᱤᱠᱤᱭᱟᱞᱮ ᱟᱨ ᱞᱮ ᱡᱚᱢᱟ ᱢᱩᱱᱜᱟᱹ ᱟᱲᱟᱜ᱾ ᱛᱟᱵᱚ ᱱᱚᱰᱮᱧ ᱪᱚᱸᱫᱟ ᱠᱮᱜᱼᱟ, ᱫᱟᱜ ᱠᱚ ᱥᱚᱸᱜᱮ ᱜᱤᱧ ᱫᱩᱞᱟᱜᱼᱟ ᱤᱧ ᱫᱚ᱾ ᱮᱱᱠᱷᱟᱱ ᱱᱚᱰᱮ ᱵᱩᱞᱩᱝ ᱤᱧ ᱮᱢᱟ, ᱡᱮᱢᱚᱱ ᱟᱫᱟᱜ ᱢᱟ ᱤᱱᱟᱹᱜ ᱜᱟᱱ᱾ ᱟᱫᱟᱜ ᱥᱮ ᱵᱟᱝ? ᱤᱱᱟᱹᱜ ᱜᱟᱱ ᱠᱷᱟᱱ ᱜᱮ ᱟᱫᱟᱜᱼᱟ ᱯᱟᱞᱮ᱾ ᱚᱱᱟ ᱫᱟᱜ ᱨᱮ ᱱᱟᱦᱟᱜ ᱡᱟᱦᱟᱸ ᱵᱩᱞᱩᱝ ᱤᱧ ᱮᱢ ᱟᱠᱟᱫ ᱛᱚ ᱯᱩᱨᱟᱹ ᱱᱚᱣᱟ ᱢᱤᱞᱟᱹᱣ ᱪᱟᱵᱟᱭᱮᱱᱟ ᱟᱨ ᱦᱮᱰᱮᱡᱚᱜ ᱠᱟᱱᱟ ᱛᱚ᱾ ᱩᱱᱟᱹᱜ ᱥᱟᱺᱜᱤᱧ ᱠᱷᱚᱱᱟᱜ ᱫᱚ ᱱᱟᱦᱟᱜ ᱵᱟᱭ ᱧᱮᱞᱚᱜ ᱠᱟᱱᱟ ᱯᱟᱞᱮ ᱱᱟᱜ᱾ ᱱᱤᱛᱚᱜ ᱫᱚ ᱢᱩᱱᱜᱟᱹ ᱟᱲᱟᱜ ᱤᱧ ᱠᱷᱟᱸᱡᱚᱭᱟ᱾ ᱦᱮᱸ ᱥᱮ ᱵᱟᱹᱵᱩ? ᱤᱧ ᱫᱚ ᱢᱤᱫ ᱠᱚᱲᱦᱟ ᱦᱩᱭᱱᱟ᱾ ᱡᱮᱢᱚᱱ ᱡᱚᱛᱚ ᱦᱚᱲ ᱵᱚ ᱥᱟᱴᱟᱜ ᱢᱟ, ᱩᱱᱟᱹᱜ ᱰᱷᱮᱨ ᱞᱮ ᱩᱛᱩᱭᱮᱫᱼᱟ, ᱟᱯᱮ ᱠᱚ ᱟᱨ ᱟᱞᱮ ᱠᱚ ᱡᱚᱛᱚ᱾ ᱵᱩᱞᱩᱝ ᱟᱢ ᱜᱮᱢ ᱪᱟᱞᱟᱣ ᱞᱮᱱ ᱫᱚᱠᱟᱱ, ᱵᱟᱢ ᱠᱤᱨᱤᱧ ᱟᱹᱜᱩ ᱞᱮᱫᱼᱟ ᱛᱚ? ᱱᱤᱛᱚᱜ ᱛᱟᱵᱚ ᱩᱛᱩ ᱠᱚᱫᱚ ᱱᱟᱦᱟᱜ ᱤᱥᱤᱱ ᱦᱩᱭ ᱜᱚᱫ ᱠᱮᱜᱼᱟ᱾ ᱟᱫᱚ ᱱᱤᱛᱚᱜ ᱫᱚ ᱱᱟᱦᱟᱜ ᱢᱮᱨᱚᱢ ᱜᱚᱲᱟ ᱛᱟᱵᱚᱧ ᱡᱚᱜ ᱧᱚᱜᱟ᱾ ᱢᱮᱨᱚᱢ ᱜᱚᱲᱟ ᱠᱚᱫᱚ ᱱᱟᱦᱟᱜ ᱛᱟᱵᱚᱧ ᱡᱚᱜ ᱦᱩᱭ ᱜᱚᱫ ᱠᱮᱜᱼᱟ᱾ ᱟᱫᱚ ᱱᱤᱛᱚᱜ ᱫᱚ ᱱᱟᱦᱟᱜ ᱫᱟᱠᱟ ᱡᱚᱢ ᱱᱟᱦᱟᱜ ᱛᱟᱵᱚᱧ ᱫᱩᱲᱩᱵ ᱟᱠᱟᱱᱟ᱾ ᱱᱚᱜᱼᱚᱭ ᱛᱟᱵᱚ ᱱᱚᱜᱼᱚᱭ ᱵᱟᱥᱠᱮ ᱫᱟᱠᱟ, ᱱᱚᱜᱼᱚᱭ ᱢᱩᱱᱜᱟᱹ ᱟᱲᱟᱜ ᱩᱛᱩ᱾ ᱡᱚᱢ ᱦᱩᱭ ᱞᱮᱠᱷᱟᱱ ᱱᱟᱦᱟᱜ ᱴᱤᱯᱤᱝ ᱨᱮ ᱱᱟᱦᱟᱜ ᱫᱟᱠᱟᱧ ᱥᱟᱵᱚᱱᱟ ᱟᱨ ᱠᱟᱹᱢᱤ ᱱᱟᱦᱟᱜ ᱤᱧ ᱩᱴᱷᱟᱹᱜ ᱛᱟᱵᱚᱱᱟ᱾ ᱱᱚᱜᱼᱚᱭ ᱛᱟᱹᱞᱤᱧ ᱴᱤᱯᱤᱝ ᱫᱟᱠᱟ, ᱱᱚᱣᱟ ᱩᱛᱩ ᱱᱚᱜᱼᱚ ᱱᱚᱛᱮ ᱨᱮ᱾ ᱪᱮᱫ ᱠᱚᱠᱚ ᱩᱛᱩ ᱟᱠᱟᱫ ᱧᱮᱞ ᱧᱚᱜ ᱟᱞᱟᱝ᱾ ᱱᱚᱜᱼᱚᱭ ᱠᱟᱠᱟ, ᱛᱮᱦᱮᱧ ᱫᱚ ᱟᱹᱞᱤᱧ ᱥᱩᱢᱩᱝ ᱜᱮᱭᱟᱞᱤᱧ, ᱵᱟᱨ ᱦᱚᱲ ᱜᱮᱭᱟ ᱱᱟᱦᱟᱜ ᱞᱤᱧ᱾ ᱱᱤᱛᱚᱜ ᱫᱚ ᱩᱛᱩ ᱱᱟᱦᱟᱜ ᱞᱤᱧ ᱫᱮᱠᱷᱟᱣ ᱟᱯᱮᱭᱟ ᱛᱚᱵᱮ ᱪᱮᱫ ᱠᱚ ᱩᱛᱩ ᱠᱚᱠᱚ ᱮᱢ ᱟᱠᱟᱫ ᱞᱤᱧᱟ᱾ ᱱᱚᱜᱼᱚᱭ ᱛᱟᱵᱚ ᱱᱚᱣᱟ ᱫᱚ ᱢᱩᱱᱜᱟᱹ ᱟᱲᱟᱜ ᱩᱛᱩ, ᱱᱚᱣᱟ ᱫᱚ ᱟᱞᱮᱭᱟᱜ ᱠᱟᱱᱟ᱾ ᱟᱨ ᱱᱚᱜᱼᱚ ᱱᱟ ᱩᱛᱩ ᱫᱚ ᱠᱟᱠᱟ ᱦᱟᱜ ᱠᱟᱱᱟ᱾ ᱟᱹᱰᱤ ᱟᱭᱴᱮᱢ ᱠᱚᱠᱚ ᱩᱛᱩ ᱟᱠᱟᱫᱼᱟ, ᱪᱮᱫ ᱠᱚᱪᱚ᱾ ᱟᱫᱚ ᱫᱟᱠᱟ ᱞᱤᱧ ᱡᱚᱢ ᱦᱩᱭ ᱞᱮᱜᱮ, ᱟᱫᱚ ᱱᱟᱦᱟᱜ ᱞᱤᱧ ᱞᱟᱹᱭᱟ ᱟᱨ ᱮᱴᱟᱜᱟᱜ ᱠᱚ᱾